ᱱᱚᱣᱟ ᱫᱚ 1000, ᱱᱚᱣᱟ ᱫᱚ 100 ᱴᱟᱠᱟ, ᱱᱚᱣᱟ ᱫᱚ 100 ᱴᱟᱠᱟ ᱵᱷᱟᱛ, ᱱᱚᱜᱼᱚ ᱱᱚᱣᱟ ᱫᱚ᱾ ᱟᱨ ᱱᱚᱣᱟ ᱫᱚ 1000 ᱵᱷᱟᱛ ᱠᱟᱱᱟ᱾ ᱛᱚ ᱡᱩᱫᱤ ᱤᱱᱰᱤᱭᱟ ᱨᱮᱭᱟᱜ 100 ᱴᱟᱠᱟ ᱯᱮ ᱟᱹᱜᱩᱭᱟ, ᱭᱟ, ᱦᱳᱭ, 100 ᱴᱟᱠᱟ ᱯᱮ ᱟᱹᱜᱩᱭᱟ, ᱱᱚᱰᱮ ᱫᱚ ᱦᱩᱭᱩᱜᱼᱟ ᱛᱤᱱᱟᱹᱜ ᱴᱟᱠᱟ ᱯᱮ ᱵᱟᱲᱟᱭᱟ? 44.3᱾ ᱯᱞᱟᱴᱯᱷᱚᱨᱢ ᱵᱷᱤᱛᱤᱨ ᱛᱤᱧ ᱦᱮᱡ ᱮᱱᱟ᱾ ᱯᱞᱟᱴᱯᱷᱚᱨᱢ ᱨᱮ ᱱᱚᱰᱮ ᱫᱷᱚᱨᱚ ᱯᱮ ᱧᱮᱞᱟ, ᱱᱚᱰᱮ ᱴᱨᱮᱱ ᱞᱟᱭᱤᱱ ᱢᱮᱱᱟᱜᱼᱟ᱾ ᱟᱨ ᱱᱚᱣᱟ ᱫᱚ ᱟᱹᱰᱤ ᱥᱩᱨ ᱨᱮ ᱢᱮᱱᱟᱜᱼᱟ, ᱱᱤᱱᱟᱹᱜ ᱨᱮ ᱟᱵᱚ ᱥᱮᱫ ᱫᱚ ᱱᱤᱱᱟᱹᱜ ᱜᱟᱱ ᱰᱤᱥᱴᱮᱱᱥ ᱨᱮ ᱛᱟᱦᱮᱱᱟ, ᱵᱟᱴ ᱱᱚᱰᱮ ᱫᱚ ᱱᱤᱱᱟᱹᱜ᱾ ᱥᱟᱹᱜᱩᱱ ᱥᱮᱛᱟᱜ ᱥᱟᱱᱟᱢ ᱠᱚ᱾ ᱟᱨ ᱪᱟᱸᱫᱚ ᱨᱟᱠᱟᱵ ᱧᱮᱞ ᱠᱟᱛᱮ ᱤᱧᱟᱹᱜ ᱢᱟ ᱢᱚᱱᱮ ᱠᱩᱥᱤᱭᱮᱱᱟ, ᱟᱨ ᱩᱱᱟᱹᱜ ᱱᱟᱯᱟᱭ ᱵᱷᱤᱭᱩ ᱱᱚᱰᱮ ᱢᱮᱱᱟᱜᱼᱟ, ᱢᱚᱥᱛ ᱯᱩᱨᱟᱹ᱾ ᱟᱨ ᱫᱩᱥᱨᱟ ᱴᱨᱮᱱ ᱞᱟᱲᱟᱣ ᱮᱱᱟ ᱛᱟᱞᱮ, ᱛᱚ ᱫᱮᱞᱟᱝ ᱵᱚᱱ᱾ ᱮᱠᱪᱩᱭᱮᱞᱤ ᱛᱷᱟᱭᱞᱮᱱᱰ ᱨᱮ ᱪᱟᱞᱟᱣᱮᱱ ᱫᱷᱟᱣ ᱟᱯᱮ ᱯᱩᱸᱰ ᱦᱟᱹᱛᱤ ᱵᱟᱹᱧ ᱫᱮᱠᱷᱟᱣ ᱫᱟᱲᱮᱭᱟᱫ ᱯᱮ ᱛᱟᱦᱮᱸᱫ, ᱱᱤᱭᱟᱹ ᱫᱷᱟᱣ ᱤᱧ ᱴᱨᱟᱭᱮᱫᱼᱟ ᱱᱟᱦᱟᱜ᱾ ᱪᱮᱫᱟᱜ ᱥᱮ ᱛᱷᱟᱭᱞᱮᱱᱰ ᱨᱮ ᱯᱩᱸᱰ ᱦᱟᱹᱛᱤ ᱠᱚ ᱛᱟᱦᱮᱱᱟᱠᱚ ᱞᱟᱹᱭᱟ, ᱯᱩᱸᱰ ᱦᱟᱹᱛᱤ, ᱵᱟᱴ ᱱᱤᱛᱚᱝ ᱫᱷᱟᱹᱵᱤᱡ ᱤᱧ ᱦᱚᱸ ᱵᱟᱹᱧ ᱧᱮᱞ ᱟᱠᱟᱫ ᱠᱚᱣᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ, ᱛᱷᱟᱭᱞᱮᱱᱰ ᱠᱷᱚᱱ᱾ ᱛᱚ welcome to Thailand ᱡᱚᱛᱚ ᱦᱚᱲ᱾ ᱛᱚ ᱚᱱᱟᱜᱮ, ᱟᱨ ᱱᱚᱰᱮ ᱢᱤᱫᱴᱟᱝ ᱧᱮᱞ ᱯᱮ, ᱱᱚᱰᱮ ᱡᱚᱞᱠᱷᱤᱭᱟᱹ ᱨᱮᱭᱟᱜ ᱜᱟᱹᱰᱤ ᱢᱮᱱᱟᱜᱼᱟ, ᱱᱚᱣᱟ ᱫᱚ ᱡᱚᱢᱟᱜ ᱠᱚᱠᱚ ᱟᱹᱠᱷᱨᱤᱧᱟ, ᱟᱨ ᱱᱚᱝᱠᱟ ᱴᱨᱚᱞᱤ ᱢᱮᱱᱟᱜᱼᱟ, ᱛᱟᱭᱚᱢ ᱥᱮᱫ ᱨᱮ ᱢᱤᱫᱴᱟᱝ ᱵᱟᱭᱤᱠ ᱞᱟᱜᱟᱣ ᱟᱠᱟᱱᱟ᱾ ᱛᱚ ᱱᱤᱛᱚᱝ ᱮᱠᱪᱩᱭᱮᱞᱤ ᱵᱮᱨᱮᱫ ᱮᱱᱟᱹᱧ, ᱦᱚᱞᱟ ᱛᱷᱟᱭᱞᱮᱱᱰ ᱠᱷᱚᱱᱤᱧ ᱥᱮᱴᱮᱨ ᱟᱠᱟᱱᱟ, ᱥᱚᱨᱤ, ᱤᱱᱰᱳᱱᱮᱥᱤᱭᱟ ᱠᱷᱚᱱ ᱛᱷᱟᱭᱞᱮᱱᱰ ᱤᱧ ᱦᱮᱡ ᱮᱱᱟ᱾ ᱛᱚ ᱚᱱᱟᱜᱮ ᱱᱟᱦᱟᱜ ᱛᱮᱦᱮᱧ ᱫᱚ ᱥᱩᱞᱩᱡ ᱡᱚᱨᱚᱜ ᱠᱟᱱᱟ, ᱥᱩᱞᱩᱡ ᱡᱚᱨᱚᱜ ᱠᱟᱱᱟ᱾ ᱛᱚ ᱚᱱᱟᱜᱮ ᱱᱟᱦᱟᱜ ᱱᱤᱛᱚᱝ ᱫᱚ ᱱᱟᱦᱟᱜ ᱛᱮᱦᱮᱧᱟᱜ ᱵᱷᱤᱰᱤᱭᱳ ᱨᱮᱫᱚ ᱯᱩᱨᱟᱹ ᱰᱤᱴᱮᱞ ᱱᱟᱦᱟᱜ ᱤᱧ ᱞᱟᱹᱭ ᱟᱯᱮᱭᱟ ᱛᱷᱟᱭᱞᱮᱱᱰ ᱠᱟᱱᱴᱨᱤ ᱵᱟᱨᱮᱛᱮ᱾ ᱛᱚ ᱪᱮᱫ ᱵᱟᱝᱟ ᱪᱮᱫ, ᱡᱚᱛᱚᱣᱟᱜ ᱪᱮᱫ ᱞᱮᱠᱟ ᱨᱮᱯᱮ ᱦᱤᱡᱩᱜᱼᱟ, ᱦᱮᱡ ᱠᱟᱛᱮ ᱦᱤᱡᱩᱜᱼᱟ ᱵᱟᱹᱧ ᱞᱟᱹᱭ ᱟᱠᱟᱫ ᱦᱚᱞᱟ ᱵᱷᱤᱰᱤᱭᱳ ᱨᱮ, ᱪᱮᱫ ᱞᱮᱠᱟ ᱨᱮ ᱱᱚᱰᱮ ᱯᱮ ᱛᱟᱦᱮᱱᱟ, ᱦᱮᱡ ᱠᱟᱛᱮ ᱛᱤᱱᱟᱹᱜ ᱮᱠᱥᱯᱮᱱᱥᱤᱵᱷᱟ ᱯᱩᱭᱥᱟᱹ ᱠᱚ ᱪᱮᱫ᱾ ᱢᱟᱲᱟᱝ ᱦᱚᱸ ᱰᱤᱴᱮᱞ ᱵᱷᱤᱰᱤᱭᱳ ᱢᱤᱫᱴᱟᱝ ᱤᱧ ᱵᱮᱱᱟᱣ ᱞᱮᱜᱼᱟ, ᱱᱤᱭᱟᱹ ᱫᱷᱟᱣ ᱦᱚᱸᱧ ᱵᱮᱱᱟᱣᱮᱫᱼᱟ ᱱᱟᱦᱟᱜ᱾ ᱟᱨ ᱱᱚᱝᱠᱟ ᱢᱤᱫᱴᱟᱝ ᱡᱩᱥ ᱫᱚᱠᱟᱱ ᱢᱮᱱᱟᱜᱼᱟ ᱥᱮ ᱪᱮᱫ, ᱤᱧ ᱧᱮᱞ ᱧᱚᱜ ᱞᱮᱜᱮ ᱪᱮᱫ ᱠᱚ ᱧᱟᱢᱚᱜ ᱠᱟᱱᱟ᱾ ᱮᱠᱪᱩᱭᱮᱞᱤ ᱢᱤᱫᱴᱟᱝ ᱵᱩᱰᱷᱤ ᱟᱭᱳ ᱦᱚᱲ ᱱᱚᱣᱟ ᱪᱮᱫ ᱮ ᱟᱹᱠᱷᱨᱤᱧᱮᱫ ᱛᱟᱦᱮᱸ, ᱱᱚᱣᱟ ᱜᱩᱞ ᱜᱩᱞᱟᱹ ᱱᱚᱣᱟ᱾ ᱛᱚ ᱱᱚᱰᱮ ᱱᱚᱣᱟᱧ ᱡᱚᱢ ᱧᱚᱜᱮᱜᱼᱟ, ᱨᱮᱸᱜᱮᱡ ᱟᱠᱟᱫ ᱞᱤᱧᱟ ᱟᱹᱰᱤ ᱵᱟᱹᱲᱛᱤ, ᱚᱱᱟ ᱠᱷᱟᱹᱛᱤᱨ᱾ 7-Eleven ᱴᱷᱮᱱᱤᱧ ᱦᱮᱡ ᱟᱠᱟᱱᱟ, ᱱᱚᱰᱮ ᱯᱮ ᱧᱮᱞᱮᱜᱼᱟ, ᱱᱚᱣᱟ ᱫᱚ 7-Eleven ᱠᱚ ᱢᱮᱛᱟᱜᱼᱟ᱾ ᱟᱨ ᱱᱚᱰᱮ ᱫᱚ ᱱᱚᱣᱟ ᱥᱴᱳᱨ ᱫᱚ 24 ᱜᱷᱚᱱᱴᱟ 11 ᱢᱟᱹᱦᱤᱱᱟ ᱯᱩᱨᱟᱹ ᱠᱷᱩᱞᱟᱹ ᱛᱟᱦᱮᱱᱟ᱾ ᱛᱚ ᱧᱤᱫᱟᱹ ᱦᱚᱸᱯᱮ ᱦᱤᱡᱩᱜ ᱠᱷᱟᱱ ᱱᱚᱰᱮ ᱡᱚᱢᱟᱜ ᱯᱮ ᱧᱟᱢᱟ, ᱡᱚᱛᱚᱣᱟᱜ ᱯᱮ ᱧᱟᱢᱟ, ᱯᱟᱹᱨᱣᱟᱹ ᱠᱚ ᱛᱤᱱᱟᱹᱜ ᱤᱫᱤ ᱠᱟᱛᱮ ᱡᱚᱛᱚᱣᱟᱜ ᱯᱮ ᱧᱟᱢᱟ ᱱᱚᱰᱮ᱾ ᱟᱨ ᱠᱚᱯᱷᱤ, ᱠᱳᱞᱰ ᱰᱨᱤᱝᱠᱥ, ᱨᱟᱥᱚᱱ ᱯᱟᱱᱤ ᱡᱚᱛᱚᱣᱟᱜ᱾ ᱛᱚ ᱫᱮᱞᱟ ᱯᱮ ᱵᱷᱤᱛᱤᱨ ᱨᱮ ᱪᱮᱫ ᱠᱚᱧ ᱦᱟᱛᱟᱣᱮᱜᱼᱟ, ᱥᱤᱢ ᱠᱟᱨᱰ ᱱᱚᱰᱮ ᱠᱷᱚᱱᱤᱧ ᱦᱟᱛᱟᱣᱟ ᱟᱨ ᱛᱷᱟᱭᱞᱮᱱᱰ ᱨᱮᱭᱟᱜ ᱯᱩᱭᱥᱟᱹᱧ ᱫᱮᱠᱷᱟᱣ ᱟᱯᱮᱭᱟ᱾ ᱪᱚᱞᱚ᱾ ᱮᱠᱪᱩᱭᱮᱞᱤ ᱱᱚᱰᱮ ᱫᱚ ᱛᱷᱟᱭᱞᱮᱱᱰ ᱨᱮᱭᱟᱜ ᱞᱳᱠᱟᱞ ᱡᱚᱢᱟᱜ ᱠᱟᱱᱟ, ᱪᱮᱫ ᱠᱚᱠᱚ ᱛᱤᱠᱤ ᱟᱠᱟᱫᱼᱟ, ᱯᱩᱨᱟᱹ ᱮᱠᱫᱚᱢ ᱢᱚᱥᱛ ᱛᱤᱠᱤ ᱠᱟᱛᱮ ᱠᱚ ᱫᱚᱦᱚ ᱟᱠᱟᱫᱼᱟ, ᱧᱮᱞ ᱯᱮ᱾ ᱵᱟᱴ ᱪᱮᱫ ᱤᱧ ᱡᱚᱢᱟ ᱪᱮᱫ ᱦᱚᱸ ᱵᱟᱹᱧ ᱵᱩᱡᱷᱟᱹᱣ ᱫᱟᱲᱮᱭᱟᱜ ᱠᱟᱱᱟ᱾ ᱛᱷᱟᱭᱞᱮᱱᱰ ᱨᱮᱭᱟᱜ ᱡᱚᱢᱟᱜ ᱫᱚ ᱱᱚᱝᱠᱟ ᱜᱮ ᱛᱟᱦᱮᱱᱟ᱾ ᱱᱚᱰᱮ ᱡᱚᱢᱟᱜ ᱤᱧ ᱟᱹᱜᱩ ᱠᱮᱜᱼᱟ, ᱱᱚᱣᱟ ᱫᱚ ᱦᱩᱭᱩᱜ ᱠᱟᱱᱟ ᱛᱤᱱᱟᱹᱜ, ᱱᱚᱰᱮ ᱪᱤᱠᱮᱱ ᱢᱮᱱᱟᱜᱼᱟ ᱟᱨ ᱠᱟᱹᱴᱤᱡ ᱥᱟᱥᱟᱝ ᱫᱟᱠᱟ ᱢᱮᱱᱟᱜᱼᱟ ᱠᱤᱪᱷᱤ ᱜᱟᱱ᱾ ᱯᱩᱨᱟᱹ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱥᱟᱥᱟᱝ ᱫᱟᱠᱟ ᱢᱮᱱᱟᱜᱼᱟ, ᱱᱚᱣᱟ ᱪᱚᱴ ᱨᱮ ᱪᱤᱠᱮᱱ ᱢᱮᱱᱟᱜᱼᱟ᱾ ᱟᱨ ᱱᱚᱣᱟ ᱫᱟᱜ ᱵᱳᱛᱚᱞ ᱤᱧ ᱦᱟᱛᱟᱣᱟ, ᱱᱚᱣᱟ ᱫᱚ 50 ᱵᱟᱦᱟᱛ, ᱢᱟᱱᱮ 50 ᱵᱟᱦᱟᱛ ᱢᱟᱱᱮ 110-20 ᱴᱟᱠᱟ ᱦᱩᱭᱩᱜᱼᱟ᱾ ᱱᱚᱣᱟ ᱫᱚ 10 ᱵᱟᱦᱟᱛ ᱫᱟᱜ ᱵᱳᱛᱚᱞ ᱢᱤᱫᱴᱟᱝ ᱦᱟᱯ ᱞᱤᱴᱟᱨ ᱤᱧ ᱦᱟᱛᱟᱣ ᱠᱮᱜᱼᱟ, 10 ᱵᱟᱦᱟᱛ ᱢᱟᱱᱮ 20 ᱴᱟᱠᱟ ᱨᱮᱭᱟᱜ ᱫᱟᱜ ᱵᱳᱛᱚᱞ, ᱱᱚᱣᱟ 20-22 ᱴᱟᱠᱟ ᱨᱮᱭᱟᱜ᱾ ᱟᱨ ᱨᱮᱰ ᱵᱩᱞ ᱡᱟᱦᱟᱸ ᱞᱮᱠᱟ ᱯᱮ ᱵᱟᱲᱟᱭᱟ, ᱤᱱᱰᱤᱭᱟ ᱠᱚᱨᱮ ᱭᱟ ᱵᱟᱦᱨᱮ ᱠᱟᱱᱴᱨᱤ ᱠᱚᱨᱮ ᱨᱮᱰ ᱵᱩᱞ ᱯᱮ ᱧᱩᱭᱟ, ᱨᱮᱰ ᱵᱩᱞ ᱫᱚ ᱱᱚᱣᱟ ᱛᱷᱟᱭᱞᱮᱱᱰ ᱨᱮᱭᱟᱜ ᱱᱚᱣᱟ ᱵᱨᱟᱱᱰ ᱠᱷᱚᱱ ᱠᱚᱯᱤ ᱟᱠᱟᱱᱟ᱾ ᱚᱠᱚᱭ ᱠᱚᱯᱮ ᱵᱟᱲᱟᱭᱟ ᱥᱮ ᱵᱟᱝᱟ, ᱢᱤᱫᱴᱟᱝ ᱵᱷᱤᱰᱤᱭᱳ ᱨᱤᱧ ᱞᱟᱹᱭ ᱞᱮᱜᱼᱟ, ᱱᱚᱣᱟ ᱫᱚ ᱟᱹᱰᱤ ᱥᱮᱫᱟᱭ ᱵᱨᱟᱱᱰ ᱠᱟᱱᱟ᱾ ᱵᱟᱴ ᱱᱤᱭᱟᱹ ᱦᱟᱹᱞᱤ ᱜᱮ ᱱᱚᱣᱟ ᱫᱚ ᱤᱭᱟᱹ ᱫᱚ ᱨᱮᱰ ᱵᱩᱞ ᱱᱚᱣᱟ ᱠᱳᱢᱯᱟᱱᱤ ᱠᱷᱚᱱᱮ ᱠᱚᱯᱤ ᱠᱟᱛᱮ ᱤᱭᱟᱹ ᱟᱠᱟᱫ᱾ ᱱᱚᱣᱟ ᱫᱚ 12 ᱵᱟᱦᱟᱛ, 12 ᱵᱟᱦᱟᱛ ᱯᱟᱲᱟᱣ ᱮᱱᱟ, ᱢᱟᱱᱮ 12 ᱫᱩᱱᱮ 24, 27, 28, 30 ᱴᱟᱠᱟ ᱜᱟᱱ ᱯᱟᱲᱟᱣ ᱮᱱᱟ᱾ ᱟᱨ ᱡᱚᱢᱟᱜ ᱢᱟ 50 ᱵᱟᱦᱟᱛ ᱛᱤᱧ ᱦᱟᱛᱟᱣ ᱟᱠᱟᱫ, ᱱᱚᱰᱮ ᱢᱮᱱᱟᱜᱼᱟ᱾ ᱟᱨ ᱱᱚᱰᱮᱱᱟᱜ ᱯᱩᱭᱥᱟᱹ ᱫᱷᱚᱨᱚᱧ ᱫᱮᱠᱷᱟᱣ ᱟᱯᱮᱭᱟ, ᱱᱚᱣᱟ ᱫᱚ ᱱᱚᱰᱮᱱᱟᱜ ᱯᱩᱭᱥᱟᱹ ᱠᱟᱱᱟ, ᱱᱚᱣᱟ ᱫᱚ 20 ᱵᱟᱦᱟᱛ ᱱᱚᱰᱮᱱᱟᱜ ᱞᱳᱠᱟᱞ ᱯᱩᱭᱥᱟᱹ᱾ ᱟᱨ ᱱᱚᱣᱟ ᱫᱚ 1000, ᱱᱚᱣᱟ ᱫᱚ 100 ᱴᱟᱠᱟ, ᱱᱚᱣᱟ ᱫᱚ 100 ᱴᱟᱠᱟ ᱵᱟᱦᱟᱛ, ᱱᱚᱜᱼᱚ ᱱᱚᱣᱟ ᱫᱚ᱾ ᱟᱨ ᱱᱚᱣᱟ ᱫᱚ 1000 ᱵᱟᱦᱟᱛ ᱠᱟᱱᱟ᱾ ᱛᱚ ᱡᱩᱫᱤ ᱤᱱᱰᱤᱭᱟ ᱨᱮᱭᱟᱜ 100 ᱴᱟᱠᱟ ᱯᱮ ᱟᱹᱜᱩᱭᱟ, ᱭᱟ, ᱦᱳᱭ, 100 ᱴᱟᱠᱟ ᱯᱮ ᱟᱹᱜᱩᱭᱟ, ᱱᱚᱰᱮ ᱫᱚ ᱦᱩᱭᱩᱜᱼᱟ ᱛᱤᱱᱟᱹᱜ ᱴᱟᱠᱟ ᱯᱮ ᱵᱟᱲᱟᱭᱟ? 44.3, 43, 43 ᱴᱟᱠᱟ ᱦᱩᱭᱩᱜᱼᱟ, 43 ᱴᱟᱠᱟ ᱟᱨ ᱥᱟᱢᱛᱷᱤᱝ ᱯᱚᱭᱮᱱᱴ ᱦᱩᱭᱩᱜᱼᱟ᱾ ᱚᱱᱠᱟ ᱯᱩᱭᱥᱟᱹ ᱨᱮᱭᱟᱜ ᱵᱷᱮᱞᱩ ᱢᱮᱱᱟᱜᱼᱟ᱾ ᱱᱚᱣᱟ ᱫᱚ ᱛᱷᱟᱭᱞᱮᱱᱰ ᱨᱮᱭᱟᱜ ᱯᱩᱭᱥᱟᱹ ᱠᱟᱱᱟ, ᱮᱠᱪᱩᱭᱮᱞᱤ ᱱᱚᱝᱠᱟᱱ ᱜᱮᱭᱟ᱾ ᱤᱱᱰᱤᱭᱟ ᱨᱮᱭᱟᱜ 1000 ᱴᱟᱠᱟ, 100 ᱴᱟᱠᱟ ᱞᱮᱠᱟ ᱚᱱᱠᱟ ᱜᱮ ᱠᱟᱞᱟᱨ ᱢᱮᱱᱟᱜᱼᱟ ᱮᱠᱪᱩᱭᱮᱞᱤ᱾ ᱟᱨ ᱤᱱᱰᱤᱭᱟ ᱨᱮᱭᱟᱜ 50 ᱴᱟᱠᱟ ᱭᱟ ᱛᱤᱱᱟᱹᱜ ᱴᱟᱠᱟ ᱨᱮᱭᱟᱜ ᱱᱚᱝᱠᱟ ᱠᱟᱞᱟᱨ ᱢᱮᱱᱟᱜᱼᱟ᱾ ᱛᱚ ᱟᱹᱰᱤ ᱱᱟᱯᱟᱭ ᱜᱮᱭᱟ ᱱᱚᱣᱟ, ᱱᱚᱰᱮᱱᱟᱜ ᱯᱩᱭᱥᱟᱹ ᱫᱚ ᱥᱟᱯᱷᱟ ᱥᱩᱛᱨᱟᱹ ᱜᱮᱭᱟ ᱟᱯᱷᱨᱤᱠᱟ ᱠᱷᱚᱱ ᱫᱚ᱾ ᱢᱮᱱᱟᱜᱼᱟ, ᱱᱚᱣᱟ ᱫᱚ ᱪᱮᱫ ᱞᱮᱠᱟ ᱥᱟᱥᱟᱝ ᱫᱟᱠᱟ, ᱥᱚᱲᱮ ᱫᱟᱠᱟ ᱞᱮᱠᱟ ᱵᱮᱱᱟᱣ ᱟᱠᱟᱱᱟ᱾ ᱱᱚᱰᱮ ᱡᱤᱞ ᱢᱮᱱᱟᱜᱼᱟ, ᱟᱨ ᱱᱚᱣᱟ ᱫᱚ ᱪᱮᱫ ᱦᱮᱲᱮᱢ ᱥᱚᱥ ᱪᱚ ᱢᱮᱱᱟᱜᱼᱟ᱾ ᱛᱚ ᱡᱟᱦᱟᱸ ᱜᱮ, ᱟᱫᱚ ᱡᱚᱢ ᱟᱠᱟᱫ ᱠᱟᱛᱷᱟ, ᱟᱹᱰᱤ ᱫᱤᱱ ᱠᱷᱚᱱ ᱨᱟᱥᱮ ᱩᱛᱩ ᱜᱮ ᱵᱟᱹᱧ ᱡᱚᱢ ᱟᱠᱟᱫ, ᱞᱟᱭᱤᱠ ᱪᱮᱫ ᱠᱚ ᱢᱮᱛᱟᱜᱟᱜᱼᱟ, ᱨᱟᱥᱮ ᱩᱛᱩ ᱢᱟᱱᱮ ᱪᱮᱫ? ᱡᱟᱦᱟᱱᱟᱜ ᱫᱟᱹᱞ ᱨᱟᱥᱮ ᱠᱚ ᱭᱟ ᱩᱛᱩ ᱨᱟᱥᱮ ᱠᱚ ᱪᱮᱫ ᱦᱚᱸ ᱵᱟᱹᱧ ᱡᱚᱢ ᱟᱠᱟᱫ, ᱱᱚᱝᱠᱟ ᱨᱚᱦᱚᱲᱟᱜ ᱜᱮ ᱟᱹᱰᱤ ᱫᱤᱱ ᱠᱷᱚᱱᱤᱧ ᱡᱚᱢᱮᱜᱼᱟ᱾ ᱛᱚ ᱟᱨ ᱠᱤᱪᱷᱩ ᱫᱤᱱ ᱦᱟᱸᱜ ᱤᱱᱰᱤᱭᱟ ᱱᱟᱜ ᱤᱧ ᱥᱮᱱ ᱞᱮᱱᱠᱷᱟᱱ ᱤᱧ ᱡᱚᱢᱟ᱾ ᱟᱫᱚ ᱱᱚᱣᱟ ᱫᱟᱠᱟ ᱦᱚᱸ ᱦᱮᱲᱮᱢ ᱜᱮᱭᱟ᱾ ᱨᱩᱢ ᱛᱤᱧ ᱦᱮᱡ ᱮᱱᱟ ᱟᱨ ᱨᱮᱰᱤᱜ ᱠᱟᱹᱱᱟᱹᱧ ᱮᱠᱪᱩᱭᱮᱞᱤ ᱱᱤᱛᱚᱝ ᱨᱮᱞᱣᱮ ᱥᱴᱮᱥᱚᱱ ᱥᱮᱱᱚᱜ ᱵᱟᱠᱷᱨᱟ᱾ ᱡᱟᱦᱟᱸ ᱞᱮᱠᱟ ᱞᱟᱥᱴ ᱴᱟᱭᱤᱢ ᱪᱟᱝᱢᱟᱭ ᱪᱟᱝᱨᱟᱭ ᱵᱚᱱ ᱥᱮᱱ ᱞᱮᱱᱟ, ᱚᱱᱛᱮᱱᱟᱜ ᱪᱟᱝᱢᱟᱭ ᱤᱧ ᱥᱮᱱᱚᱜᱼᱟ᱾ ᱨᱮᱞᱣᱮ ᱥᱴᱮᱥᱚᱱ ᱠᱷᱚᱱ 7:30-40 ᱨᱮᱱᱟᱜ ᱯᱷᱞᱟᱭᱤᱴ, ᱨᱮᱞᱣᱮ ᱥᱴᱮᱥᱚᱱ ᱠᱷᱚᱱ ᱯᱷᱞᱟᱭᱤᱴ, ᱴᱨᱮᱱ ᱢᱮᱱᱟᱜᱼᱟ ᱱᱟᱦᱟᱜ᱾ ᱟᱨ ᱱᱚᱛᱮ ᱵᱟᱦᱨᱮ ᱵᱷᱤᱭᱩ ᱧᱮᱞ ᱯᱮ, ᱱᱤᱛᱚᱜ ᱥᱟᱱᱥᱮᱴᱚᱜ ᱠᱟᱱᱟ᱾ ᱟᱨ ᱱᱚᱝᱠᱟ ᱠᱤᱪᱷᱤ ᱞᱳᱠᱟᱞ ᱮᱨᱤᱭᱟ ᱨᱮ ᱢᱤᱱᱟᱹᱧᱟ᱾ ᱯᱩᱨᱟᱹ ᱞᱳᱠᱟᱞ ᱮᱨᱤᱭᱟ ᱨᱮᱫᱚ ᱠᱟᱹᱴᱤᱡ ᱥᱟᱥᱛᱟ ᱫᱷᱟᱨᱟ ᱛᱮ ᱨᱩᱢ ᱠᱚ ᱧᱟᱢᱚᱜᱼᱟ, ᱛᱚ ᱚᱱᱟ ᱠᱷᱟᱹᱛᱤᱨ ᱤᱧ ᱫᱚ ᱡᱟᱹᱥᱛᱤ ᱞᱳᱠᱟᱞ ᱮᱨᱤᱭᱟ ᱨᱮᱜᱮᱧ ᱛᱟᱦᱮᱱᱟ᱾ ᱥᱤᱴᱤ ᱥᱮᱫ ᱟᱹᱣᱨᱤᱧ ᱥᱮᱱᱚᱜᱼᱟ, ᱥᱮᱱᱚᱜᱼᱟ ᱱᱟᱦᱟᱜ᱾ ᱟᱨ ᱱᱤᱛᱚᱜ ᱡᱟᱦᱟᱸ ᱵᱮᱝᱠᱚᱠ ᱢᱤᱱᱟᱹᱧᱟ, ᱡᱚᱛᱚ ᱠᱷᱚᱱ ᱢᱟᱱᱮ ᱡᱟᱹᱥᱛᱤ ᱦᱚᱲ ᱫᱚ ᱵᱮᱝᱠᱚᱠ ᱨᱮᱜᱮ ᱠᱚ ᱛᱟᱦᱮᱱᱟ᱾ ᱚᱸᱰᱮ 12-15%, ᱱᱤᱛᱚᱜ ᱫᱚ ᱯᱨᱟᱭ 20% ᱜᱟᱱ ᱦᱚᱲ ᱫᱚ ᱵᱮᱝᱠᱚᱠ ᱨᱮᱜᱮ ᱠᱚ ᱛᱟᱦᱮᱱᱟ᱾ ᱯᱩᱨᱟᱹ ᱴᱳᱴᱟᱞ ᱫᱷᱚᱨᱚ ᱛᱷᱟᱭᱞᱮᱱᱰ ᱨᱮᱭᱟᱜ ᱢᱟᱱᱮ ᱚᱯᱷᱤᱥᱤᱭᱟᱞ ᱧᱩᱛᱩᱢ ᱤᱧ ᱞᱟᱹᱭ ᱟᱯᱮ ᱠᱟᱱᱟ᱾ ᱚᱯᱷᱤᱥᱤᱭᱟᱞ ᱧᱩᱛᱩᱢ ᱫᱚ ᱠᱤᱝᱰᱚᱢ ᱚᱯᱷ ᱛᱷᱟᱭᱞᱮᱱᱰ ᱠᱚ ᱢᱮᱛᱟᱜᱼᱟ᱾ ᱟᱨ ᱠᱤᱝᱰᱚᱢ ᱚᱯᱷ ᱛᱷᱟᱭᱞᱮᱱᱰ ᱫᱚ ᱪᱮᱫᱟᱜ? ᱡᱟᱦᱟᱸ ᱨᱮᱫᱚ ᱠᱤᱝᱰᱚᱢ ᱠᱚᱣᱟᱜ ᱨᱟᱡᱽ ᱛᱟᱦᱮᱱᱟ, ᱚᱸᱰᱮ ᱫᱚ ᱠᱤᱝᱰᱚᱢ ᱠᱚᱣᱟᱜ, ᱢᱚᱛᱞᱚᱵ ᱠᱤᱝᱰᱚᱢ ᱠᱚ ᱢᱮᱛᱟᱜᱚᱜᱼᱟ, ᱡᱟᱦᱟᱸ ᱨᱟᱡᱟ ᱠᱚ ᱛᱟᱦᱮᱱᱟ᱾ ᱱᱚᱰᱮ ᱦᱚᱸ ᱢᱤᱫᱴᱟᱝ ᱨᱟᱡᱟ ᱢᱮᱱᱟᱭᱟ, ᱡᱟᱦᱟᱸᱭ ᱫᱚ ᱟᱹᱰᱤ ᱜᱟᱱ ᱠᱚ ᱨᱮᱥᱯᱮᱠᱴ ᱟᱭᱟ᱾ ᱟᱨ ᱮᱠᱪᱩᱭᱮᱞᱤ ᱛᱷᱟᱭᱞᱮᱱᱰ ᱡᱟᱦᱟᱸ ᱢᱮᱱᱟᱜᱼᱟ, ᱚᱱᱟ ᱪᱮᱛᱟᱱ ᱫᱚ ᱚᱠᱚᱭ ᱦᱚᱸ ᱤᱭᱩᱨᱳᱯᱤᱭᱟᱱ ᱠᱟᱱᱴᱨᱤ ᱱᱤᱛᱚᱝ ᱫᱷᱟᱹᱵᱤᱡ ᱟᱹᱣᱨᱤ ᱠᱚ ᱨᱟᱡᱟ, ᱟᱹᱣᱨᱤ ᱟᱠᱚᱣᱟᱜ ᱠᱟᱱᱴᱨᱤ ᱛᱮ ᱵᱟᱠᱚ ᱦᱮᱡ ᱦᱚᱪᱚ ᱟᱠᱟᱫ ᱠᱚᱣᱟ, ᱢᱟᱱᱮ ᱤᱭᱟᱹ ᱵᱟᱠᱷᱨᱟ, ᱨᱩᱞ ᱵᱟᱠᱷᱨᱟ᱾ ᱱᱚᱣᱟ ᱫᱚ ᱦᱟᱢᱮᱥᱟ ᱠᱷᱚᱱ ᱜᱮ ᱯᱷᱨᱤᱰᱚᱢ ᱜᱮ ᱢᱮᱱᱟᱜᱼᱟ᱾ ᱛᱚ ᱚᱱᱟ ᱠᱷᱟᱹᱛᱤᱨ ᱢᱟᱲᱟᱝ ᱫᱚ ᱥᱮᱢ ᱭᱟ ᱚᱱᱠᱟ ᱪᱮᱫ ᱢᱤᱫᱴᱟᱝ, ᱢᱟᱱᱮ ᱩᱱ ᱡᱚᱠᱷᱟᱜ ᱫᱚ ᱡᱟᱹᱥᱛᱤ ᱪᱟᱭᱱᱟ ᱨᱮᱭᱟᱜ ᱡᱟᱦᱟᱸ ᱵᱩᱫᱽᱫᱷᱤᱥᱴ ᱫᱷᱚᱨᱚᱢ ᱠᱚ ᱢᱟᱱᱟᱣᱟ᱾ ᱱᱤᱛᱚᱜ ᱦᱚᱸ ᱮᱠᱪᱩᱭᱮᱞᱤ ᱵᱩᱫᱽᱫᱷᱤᱥᱴ ᱫᱷᱚᱨᱚᱢ 92% ᱦᱚᱲ ᱠᱚ ᱢᱟᱱᱟᱣᱟ, ᱢᱩᱥᱞᱤᱢ 5.2 ᱥᱟᱢᱛᱷᱤᱝ, ᱟᱨ ᱦᱤᱱᱫᱩ ᱠᱚ ᱟᱨ ᱠᱷᱨᱤᱥᱴᱤᱭᱟᱱ ᱠᱚ ᱢᱮᱱᱟᱜ ᱠᱚᱣᱟ ᱠᱤᱪᱷᱩ ᱜᱟᱱ, 2-3%᱾ ᱵᱟᱴ ᱚᱱᱟ ᱢᱮᱥᱟ ᱠᱟᱛᱮ ᱡᱟᱦᱟᱸ ᱵᱩᱫᱽᱫᱷᱤᱥᱴ ᱡᱟᱦᱟᱸ ᱠᱤᱝᱰᱚᱢ ᱮ ᱛᱟᱦᱮᱸ ᱞᱮᱱᱟ ᱩᱱᱠᱩ ᱟᱨ ᱛᱷᱟᱭᱞᱮᱱᱰ ᱠᱮᱜᱼᱟ ᱠᱚ ᱜᱚᱵᱷᱚᱨᱢᱮᱱᱴ ᱢᱮᱥᱟ ᱠᱟᱛᱮ᱾ ᱱᱤᱛᱚᱜ ᱦᱚᱸ ᱜᱚᱵᱷᱚᱨᱢᱮᱱᱴ ᱟᱨ ᱠᱤᱝᱰᱚᱢᱟᱜ ᱨᱩᱞ ᱜᱮ ᱥᱮᱱᱚᱜᱼᱟ ᱱᱚᱰᱮ ᱫᱚ, ᱚᱱᱠᱟ ᱢᱮᱱᱟᱜᱼᱟ᱾ ᱟᱨ ᱯᱩᱭᱥᱟᱹ ᱢᱟᱧ ᱫᱮᱠᱷᱟᱣᱟᱫ ᱯᱮᱭᱟ᱾ ᱟᱨ ᱪᱟᱥᱵᱟᱥ ᱠᱚᱦᱚᱸ ᱟᱹᱰᱤ ᱜᱟᱱ ᱦᱩᱭᱩᱜᱼᱟ᱾ 50% ᱦᱚᱲ ᱱᱚᱰᱮ ᱪᱟᱥ ᱜᱮᱭᱟ ᱠᱚ ᱦᱩᱲᱩ᱾ ᱫᱷᱚᱨᱚ ᱤᱱᱰᱤᱭᱟ ᱟᱨ ᱢᱮᱱᱢᱟᱨ, ᱤᱱᱰᱤᱭᱟ ᱟᱨ ᱵᱟᱦᱨᱮ ᱠᱟᱱᱴᱨᱤ ᱠᱚ, ᱫᱷᱚᱨᱚ ᱵᱷᱮᱛᱱᱟᱢ ᱯᱚᱨᱮ ᱫᱚ ᱱᱚᱰᱮ ᱜᱮ ᱮᱠᱪᱩᱭᱮᱞᱤ ᱡᱟᱹᱥᱛᱤ ᱦᱩᱲᱩ ᱪᱟᱥᱚᱜᱚᱜᱼᱟ, ᱚᱱᱠᱟ ᱢᱮᱱᱟᱜᱼᱟ᱾ ᱛᱚ ᱱᱤᱛᱚᱝ ᱵᱚᱱ ᱚᱰᱚᱠᱚᱜᱼᱟ ᱪᱟᱝᱢᱟᱭ ᱵᱟᱠᱷᱨᱟ᱾ ᱟᱨ ᱵᱟᱦᱨᱮ ᱥᱮᱫᱟᱜ ᱵᱷᱤᱭᱩ ᱢᱟᱯᱮ ᱧᱮᱞ ᱠᱮᱜᱼᱟ, ᱦᱳᱴᱮᱞ ᱛᱤᱧ ᱱᱚᱝᱠᱟ ᱢᱮᱱᱟᱜᱼᱟ ᱱᱚᱰᱮ ᱜᱮ᱾ ᱛᱚ ᱱᱤᱛᱚᱝ ᱵᱚᱱ ᱥᱮᱱᱚᱜᱼᱟ ᱪᱟᱝᱢᱟᱭ ᱥᱴᱮᱥᱚᱱ, ᱵᱮᱝᱠᱚᱠ ᱥᱴᱮᱥᱚᱱ᱾ ᱚᱸᱰᱮ ᱠᱷᱚᱱ ᱪᱟᱝᱢᱟᱭ ᱵᱟᱠᱷᱨᱟ ᱴᱨᱮᱱ ᱵᱚᱱ ᱥᱟᱵᱟ᱾ ᱴᱨᱮᱱ ᱵᱟᱨᱮ ᱛᱮ ᱦᱚᱸᱧ ᱞᱟᱹᱭ ᱟᱯᱮᱭᱟ᱾ ᱛᱚ ᱫᱮᱞᱟᱝ ᱵᱚᱱ᱾ ᱦᱮᱸ᱾ Motorbike, right? Yes. Oh, I can call it to you. Okay. Actually, ᱭᱮ ᱢᱮᱰᱟᱢ᱾ ᱛᱚ ᱯᱷᱟᱭᱱᱟᱞᱤ ᱜᱟᱹᱰᱤ ᱥᱟᱵ ᱠᱮᱫ, ᱢᱚᱴᱚᱨ ᱴᱮᱠᱥᱤ, ᱢᱚᱴᱚᱨ ᱵᱟᱭᱤᱠ, ᱟᱨ ᱱᱤᱛᱚᱝ ᱥᱮᱱᱚᱜ ᱠᱟᱱᱟ ᱮᱠᱪᱩᱭᱮᱞᱤ ᱵᱮᱝᱠᱚᱠ ᱥᱴᱮᱥᱚᱱ ᱛᱮ᱾ ᱟᱨ ᱱᱚᱰᱮ ᱫᱚ ᱚᱠᱚᱭ ᱦᱮᱞᱢᱮᱴ ᱜᱮ ᱵᱟᱠᱚ ᱦᱚᱨᱚᱜᱮᱜᱼᱟ, ᱪᱮᱫᱟᱜ ᱵᱟᱹᱧ ᱵᱟᱲᱟᱭᱟ᱾ ᱛᱚ ᱫᱮᱞᱟᱝ ᱵᱚᱱ᱾ ᱮᱠᱪᱩᱭᱮᱞᱤ ᱱᱚᱣᱟ ᱜᱟᱹᱰᱤ ᱛᱤᱧ ᱦᱮᱡ ᱞᱮᱱᱟ, ᱟᱨ ᱡᱟᱦᱟᱸ ᱫᱩᱦᱩᱲ ᱫᱩᱦᱩᱲ ᱛᱮ ᱟᱹᱜᱩ ᱠᱤᱫᱤᱧᱟ, ᱯᱩᱨᱟᱹ ᱥᱚᱠᱛᱚ ᱫᱩᱦᱩᱲ ᱠᱤᱫᱤᱧᱟ᱾ ᱟᱨ ᱱᱤᱛᱚᱝ ᱨᱮᱞᱣᱮ ᱥᱴᱮᱥᱚᱱ ᱴᱷᱮᱱᱤᱧ ᱥᱮᱴᱮᱨ ᱟᱠᱟᱱᱟ᱾ ᱟᱯᱮ ᱡᱩᱫᱤ ᱯᱮ ᱧᱮᱞᱟ ᱤᱧᱟᱹᱜ ᱛᱟᱭᱚᱢ ᱥᱮᱫ ᱨᱮ ᱱᱚᱣᱟ ᱪᱚᱴ ᱨᱮ ᱨᱮᱞᱣᱮ ᱥᱴᱮᱥᱚᱱ ᱚᱠᱟ ᱨᱮᱪᱚ ᱢᱮᱱᱟᱜᱼᱟ, ᱱᱚᱛᱮ ᱨᱮ, ᱱᱚᱜᱼᱚ ᱱᱚᱰᱮ᱾ ᱛᱚ ᱱᱚᱰᱮ ᱜᱮ ᱱᱟᱦᱟᱜ ᱵᱚᱱ ᱫᱮᱡᱚᱜᱼᱟ᱾ ᱟᱨ ᱱᱚᱣᱟ ᱫᱚ ᱢᱟᱨᱠᱮᱴ ᱮᱨᱤᱭᱟ ᱠᱟᱱᱟ, ᱟᱨ ᱮᱭᱟᱨᱯᱳᱨᱴ ᱦᱟᱱᱟ ᱯᱟᱥᱴᱟ ᱨᱮ ᱢᱮᱱᱟᱜᱼᱟ, ᱮᱭᱟᱨᱯᱳᱨᱴ, ᱟᱨ ᱱᱚᱰᱮ ᱫᱚ ᱨᱮᱞᱣᱮ ᱥᱴᱮᱥᱚᱱ᱾ ᱰᱚᱝ ᱢᱚᱝ, ᱰᱚᱝ ᱢᱚᱝ ᱚᱱᱠᱟ ᱨᱮᱞᱣᱮ ᱥᱴᱮᱥᱚᱱ ᱢᱮᱱᱟᱜᱼᱟ᱾ ᱛᱚ ᱱᱚᱣᱟ ᱱᱚᱰᱮ ᱯᱮᱭᱟ ᱞᱮᱭᱟᱨ ᱢᱮᱱᱟᱜᱼᱟ, ᱢᱮᱴᱨᱳ ᱞᱮᱭᱟᱨ ᱢᱮᱱᱟᱜᱼᱟ, ᱟᱨ ᱢᱤᱫᱴᱟᱝ ᱴᱨᱮᱱ ᱞᱮᱭᱟᱨ, ᱪᱮᱛᱟᱱ ᱨᱮ ᱞᱮᱭᱟᱨ ᱢᱮᱱᱟᱜᱼᱟ᱾ ᱟᱵᱚᱣᱟᱜ ᱫᱚ ᱱᱚᱨᱢᱟᱞᱤ ᱱᱚᱰᱮ ᱢᱤᱫᱴᱟᱝ, ᱱᱚᱰᱮ ᱢᱤᱫᱴᱟᱝ, ᱱᱚᱰᱮ ᱢᱤᱫᱴᱟᱝ ᱛᱟᱦᱮᱱᱟ ᱥᱮ, ᱚᱱᱠᱟ ᱫᱚ ᱱᱚᱰᱮ ᱫᱚ ᱵᱟᱝᱟ, ᱱᱚᱰᱮ ᱢᱤᱫᱴᱟᱝ, ᱱᱚᱰᱮ ᱢᱤᱫᱴᱟᱝ, ᱱᱚᱰᱮ ᱛᱷᱟᱠᱚ ᱛᱷᱟᱠᱚ ᱛᱟᱦᱮᱱᱟ ᱛᱟᱠᱚ᱾ ᱛᱚ ᱚᱱᱠᱟ ᱢᱮᱱᱟᱜᱼᱟ᱾ ᱟᱫᱚ ᱪᱚᱞᱚ, ᱟᱨ ᱧᱮᱞᱮᱫᱼᱟ ᱯᱮ ᱱᱚᱜᱼᱚᱭ ᱡᱷᱟᱨᱱᱟ, ᱴᱩᱠ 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 ᱜᱟᱹᱰᱤ, ᱱᱚᱣᱟ ᱛᱮᱫᱚ ᱞᱳᱠᱟᱞ ᱴᱨᱟᱱᱥᱯᱳᱨᱴᱮᱥᱚᱱ ᱚᱴᱳ ᱞᱮᱠᱟ ᱥᱮᱱᱚᱜᱼᱟ᱾ Check again. Today, train number 13 from here to Chiang Mai. Okay. Train from here 20:22. Okay. Now you wait here, train not coming yet. Thank you so much. Actually ᱱᱚᱰᱮ ᱴᱨᱮᱱ ᱴᱤᱠᱤᱴ ᱤᱧ ᱦᱟᱛᱟᱣ ᱠᱮᱜᱼᱟ, ᱧᱮᱞ ᱫᱟᱲᱮᱭᱟᱫᱟ ᱯᱮ᱾ ᱱᱚᱰᱮ ᱜᱚᱴᱟ ᱜᱟᱨ ᱠᱟᱛᱮ ᱥᱩᱢᱡᱷᱟᱹᱣ ᱟᱠᱟᱫᱤᱧᱟ ᱛᱤᱥ ᱛᱟᱢ ᱴᱨᱮᱱ ᱢᱮᱱᱟᱜᱼᱟ, ᱟᱨ ᱛᱤᱱ ᱡᱚᱠᱷᱟᱜ ᱴᱟᱭᱤᱢ ᱢᱮᱱᱟᱜᱼᱟ, ᱚᱠᱟ ᱠᱷᱚᱱ ᱚᱠᱟ ᱴᱷᱮᱱᱮᱢ ᱥᱮᱱᱚᱜᱼᱟ, ᱪᱮᱫ ᱛᱟᱢ ᱧᱩᱛᱩᱢ, ᱟᱨ ᱱᱚᱝᱠᱟ ᱢᱮᱱᱟᱜᱼᱟ᱾ ᱛᱚ ᱱᱚᱰᱮ ᱫᱚ ᱟᱹᱰᱤ ᱪᱚᱨᱚᱠ ᱴᱤᱠᱤᱴ ᱤᱫᱤ ᱡᱚᱠᱷᱟᱡ ᱠᱚ ᱥᱩᱢᱡᱷᱟᱹᱣ ᱯᱮᱭᱟ, ᱟᱨ ᱤᱱᱠᱩᱣᱟᱨᱤ ᱥᱮᱱᱚᱜ ᱵᱟᱠᱷᱨᱟ ᱫᱚᱨᱠᱟᱨ ᱵᱟᱝᱟ᱾ ᱱᱚᱣᱟ ᱫᱚ ᱨᱮᱞᱣᱮ ᱥᱴᱮᱥᱚᱱ ᱠᱟᱱᱟ, ᱟᱨ ᱤᱧ ᱫᱚ ᱥᱤᱴᱤᱝ ᱤᱧ ᱦᱟᱛᱟᱣ ᱟᱠᱟᱫᱟ᱾ ᱱᱚᱰᱮ ᱫᱚ ᱢᱟᱱᱮ ᱡᱮᱱᱟᱨᱮᱞ ᱫᱚ ᱵᱟᱭ ᱧᱟᱢᱚᱜᱼᱟ, ᱥᱤᱴᱤᱝ ᱧᱟᱢᱚᱜᱼᱟ, ᱫᱩᱲᱩᱵ ᱠᱟᱛᱮ ᱯᱮ ᱥᱮᱱ ᱫᱟᱲᱮᱭᱟᱜᱼᱟ, ᱟᱨ ᱥᱞᱤᱯᱟᱨ ᱧᱟᱢᱚᱜᱼᱟ, ᱟᱨ ᱯᱷᱟᱥᱴ ᱮᱥᱤ ᱡᱟᱦᱟᱸ ᱞᱮᱠᱟ ᱜᱮ ᱮᱥᱤ ᱛᱟᱦᱮᱱᱟ᱾ ᱛᱚ ᱚᱱᱟ ᱵᱟᱠᱷᱨᱟ ᱱᱚᱰᱮᱱᱟᱜ ᱠᱚᱥᱴ ᱡᱟᱦᱟᱸ ᱯᱟᱲᱟᱣ ᱠᱟᱱᱟ, ᱱᱚᱣᱟ ᱥᱤᱴᱤᱝ ᱵᱟᱠᱷᱨᱟ 300, ᱢᱟᱱᱮ 600, 650 ᱴᱟᱠᱟ ᱯᱟᱲᱟᱣ ᱠᱟᱱᱟ, 620 ᱞᱮᱠᱟ, 30 ᱞᱮᱠᱟ᱾ ᱟᱨ ᱡᱩᱫᱤ ᱤᱧ ᱥᱞᱤᱯᱤᱝ ᱥᱤᱴ ᱤᱧ ᱦᱟᱛᱟᱣ ᱠᱮᱭᱟ, ᱮᱱᱠᱷᱟᱱ ᱯᱟᱲᱟᱣ ᱠᱚᱜᱼᱟ ᱞᱟᱜᱽᱵᱷᱟᱜᱽ ᱛᱤᱱᱟᱹᱜ, 1000 ᱱᱚᱰᱮᱱᱟᱜ ᱵᱷᱟᱛ, ᱢᱟᱱᱮ 2200 ᱜᱟᱱ ᱯᱟᱲᱟᱣ ᱠᱚᱜᱼᱟ, ᱚᱱᱠᱟ ᱢᱮᱱᱟᱜᱼᱟ᱾ ᱛᱚ ᱚᱱᱟ ᱠᱷᱚᱱ ᱵᱮᱥ ᱤᱧ ᱢᱮᱱᱟ ᱫᱩᱲᱩᱵ ᱠᱟᱛᱮᱧ ᱥᱮᱱᱚᱜᱼᱟ, ᱚᱱᱠᱟ ᱢᱮᱱᱟᱜᱼᱟ᱾ ᱛᱚ ᱴᱨᱮᱱ ᱦᱟᱸᱜ 8 ᱵᱟᱡᱮ ᱢᱮᱱᱟᱜᱼᱟ, ᱱᱤᱛᱚᱝ 6 ᱵᱟᱡᱟᱣ ᱠᱟᱱᱟ, ᱛᱚ ᱣᱮᱴ ᱦᱩᱭᱩᱜᱼᱟ ᱱᱟᱜ᱾ ᱟᱨ ᱮᱞᱟᱣᱩᱱᱥ ᱮᱫᱟ ᱠᱚ ᱟᱹᱰᱤ ᱯᱚᱦᱚ, ᱴᱨᱮᱱ ᱦᱮᱡ ᱞᱮᱱ ᱜᱮ ᱴᱨᱮᱱ ᱤᱧ ᱫᱮᱠᱷᱟᱣ ᱟᱯᱮᱭᱟ᱾ ᱛᱚ ᱱᱚᱣᱟ ᱥᱴᱮᱥᱚᱱ ᱨᱮᱭᱟᱜ ᱧᱩᱛᱩᱢ ᱫᱚ ᱦᱩᱭᱩᱜ ᱠᱟᱱᱟ ᱰᱚᱱ ᱢᱟᱝ, ᱰᱚᱱ ᱢᱟᱝ ᱪᱮ ᱰᱚᱱ ᱢᱟᱝ, ᱟᱨ ᱮᱭᱟᱨᱯᱳᱨᱴ ᱧᱩᱛᱩᱢ ᱦᱚᱸ ᱥᱮᱱ ᱜᱮᱭᱟ, ᱰᱚᱱ ᱢᱟᱝ, ᱚᱱᱠᱟ ᱢᱮᱱᱟᱜᱼᱟ᱾ Hello, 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 hello. ᱦᱟᱭ, ᱦᱟᱭ᱾ ᱛᱚ ᱱᱚᱰᱮ ᱴᱨᱮᱱ ᱴᱟᱭᱤᱢ ᱦᱩᱭᱮᱱᱟ, ᱱᱤᱛᱚᱝ ᱤᱧ ᱦᱟᱸᱜ᱾ ᱟᱨ ᱱᱚᱰᱮ ᱯᱮ ᱧᱮᱞ ᱫᱟᱲᱮᱭᱟᱠᱚ ᱠᱟᱱᱟ, ᱡᱚᱛᱚ ᱯᱷᱚᱨᱮᱱᱟᱨ ᱜᱮ ᱢᱮᱱᱟᱜ ᱠᱚᱣᱟ᱾ ᱴᱨᱮᱱ ᱴᱟᱭᱤᱢ ᱟᱹᱣᱨᱤ ᱦᱩᱭᱩᱜ ᱫᱷᱟᱹᱵᱤᱡ ᱫᱚ ᱚᱠᱚᱭ ᱦᱚᱸ ᱵᱟᱯᱮ ᱥᱮᱱ ᱫᱟᱲᱮᱭᱟᱜᱼᱟ ᱯᱞᱟᱴᱯᱷᱚᱨᱢ ᱛᱮ᱾ ᱴᱨᱮᱱ ᱯᱞᱟᱴᱯᱷᱚᱨᱢ ᱵᱷᱤᱛᱤᱨ ᱛᱤᱧ ᱦᱮᱡ ᱮᱱᱟ᱾ ᱯᱞᱟᱴᱯᱷᱚᱨᱢ ᱨᱮ ᱱᱚᱰᱮ ᱫᱷᱚᱨᱚ ᱯᱮ ᱧᱮᱞᱟ, ᱱᱚᱰᱮ ᱴᱨᱮᱱ ᱞᱟᱭᱤᱱ ᱢᱮᱱᱟᱜᱼᱟ᱾ ᱟᱨ ᱱᱚᱣᱟ ᱫᱚ ᱟᱹᱰᱤ ᱥᱩᱨ ᱨᱮ ᱢᱮᱱᱟᱜᱼᱟ, ᱱᱤᱱᱟᱹᱜ ᱨᱮ ᱟᱵᱚ ᱥᱮᱫ ᱫᱚ ᱱᱤᱱᱟᱹᱜ ᱜᱟᱱ ᱰᱤᱥᱴᱮᱱᱥ ᱨᱮ ᱛᱟᱦᱮᱱᱟ, ᱵᱟᱴ ᱱᱚᱰᱮ ᱫᱚ ᱱᱤᱱᱟᱹᱜ ᱜᱮᱭᱟ, ᱢᱟᱱᱮ 3 ᱯᱷᱤᱴ ᱨᱮᱭᱟᱜ ᱰᱤᱥᱴᱮᱱᱥ, 3.5 ᱯᱷᱤᱴ ᱨᱮᱭᱟᱜ ᱰᱤᱥᱴᱮᱱᱥ ᱢᱮᱱᱟᱜᱼᱟ, ᱵᱟᱴ ᱟᱵᱚ ᱥᱮᱫ ᱫᱚ ᱠᱟᱹᱴᱤᱡ ᱰᱤᱥᱴᱮᱱᱥ ᱛᱟᱦᱮᱱ ᱜᱮᱭᱟ᱾ ᱟᱨ ᱱᱚᱝᱠᱟ ᱟᱨᱟᱣᱩᱱᱰ ᱡᱟᱦᱟᱸ ᱯᱞᱟᱴᱯᱷᱚᱨᱢ ᱢᱮᱱᱟᱜᱼᱟ, ᱟᱨ ᱯᱞᱟᱴᱯᱷᱚᱨᱢ ᱵᱷᱤᱛᱨᱤ ᱨᱮ ᱡᱟᱦᱟᱱᱟᱜ ᱫᱚᱠᱟᱱ ᱵᱟᱹᱱᱩᱜ ᱟᱹᱱᱤᱡ, ᱮᱠᱪᱩᱭᱮᱞᱤ ᱫᱚᱠᱟᱱ ᱵᱟᱹᱱᱩᱜ ᱟᱹᱱᱤᱡ᱾ ᱟᱨ ᱯᱞᱟᱴᱯᱷᱚᱨᱢ ᱵᱷᱤᱛᱨᱤ ᱨᱮ ᱡᱚᱢᱟᱜ ᱧᱟᱢᱚᱜᱼᱟ ᱥᱮ ᱵᱟᱝᱟ, ᱟᱨ ᱴᱨᱮᱱ ᱦᱟᱸᱜ ᱴᱟᱭᱤᱢ ᱨᱮᱜᱮ ᱦᱤᱡᱩᱜ ᱠᱟᱱᱟ ᱥᱮ ᱵᱟᱝᱟ᱾ ᱵᱷᱮᱜᱟᱨ ᱦᱚᱲ ᱢᱟ ᱡᱚᱢᱟᱜ ᱠᱚᱠᱚ ᱟᱹᱜᱩ ᱟᱠᱟᱫᱼᱟ, ᱵᱟᱴ ᱤᱧ ᱫᱚ ᱵᱟᱹᱧ ᱟᱹᱜᱩ ᱟᱠᱟᱫᱼᱟ᱾ ᱛᱚ ᱧᱮᱞ ᱮᱭᱟᱹᱧ ᱪᱮᱫ ᱪᱤᱠᱟᱹᱜ ᱠᱟᱱᱟ, ᱪᱮᱫ ᱞᱮᱠᱟ ᱴᱨᱮᱱ ᱛᱟᱦᱮᱱ ᱠᱟᱱᱟ, ᱧᱮᱞ ᱮᱭᱟᱹᱧ᱾ ᱛᱚ ᱯᱷᱟᱭᱱᱟᱞᱤ ᱴᱨᱮᱱ ᱵᱷᱤᱛᱤᱨ ᱨᱮ ᱮᱱᱴᱨᱤ ᱠᱮᱜᱼᱟᱹᱧ᱾ ᱟᱨ ᱱᱚᱣᱟ ᱫᱚ ᱴᱨᱮᱱ ᱠᱟᱱᱟ, ᱱᱚᱝᱠᱟ ᱞᱳᱠᱟᱞ ᱵᱚᱜᱤ, ᱡᱟᱦᱟᱸ ᱥᱤᱴᱤᱝ ᱮᱨᱤᱭᱟ ᱛᱟᱦᱮᱱᱟ, ᱱᱚᱝᱠᱟ ᱵᱟᱨ ᱦᱚᱲ ᱥᱤᱴ ᱢᱮᱱᱟᱜᱼᱟ, ᱱᱚᱝᱠᱟᱱ ᱜᱮᱭᱟ᱾ ᱢᱤᱫᱴᱟᱝ ᱵᱚᱜᱤ ᱠᱟᱱᱟ, ᱧᱮᱞ ᱫᱟᱲᱮᱭᱟᱜ ᱠᱟᱱᱟ ᱯᱮ, ᱱᱚᱣᱟ ᱦᱚᱸ ᱥᱤᱴᱤᱝ ᱵᱟᱞᱟ ᱜᱮ ᱱᱚᱝᱠᱟ ᱢᱮᱱᱟᱜᱼᱟ, ᱱᱚᱝᱠᱟ ᱥᱟᱯᱷᱟ ᱜᱮᱭᱟ ᱟᱹᱰᱤ ᱜᱟᱱ᱾ ᱴᱨᱮᱱ ᱨᱮᱭᱟᱜ ᱴᱚᱭᱞᱮᱴ ᱞᱟᱴᱨᱤᱱ ᱵᱟᱛᱷᱨᱩᱢ, ᱡᱟᱦᱟᱸ ᱫᱚ ᱤᱧ ᱵᱟᱭ ᱫᱮᱠᱷᱟᱣ ᱥᱟᱱᱟᱧᱟ, ᱵᱟᱴ ᱫᱮᱠᱷᱟᱣ ᱟᱯᱮ ᱠᱟᱹᱱᱟᱹᱧ, ᱵᱟᱴ ᱠᱚᱢᱯᱷᱚᱨᱴᱮᱵᱚᱞ ᱢᱟᱨᱟᱝ ᱧᱚᱜ ᱜᱮᱭᱟ᱾ ᱟᱨ ᱟᱵᱚ ᱥᱮᱫ ᱢᱟ ᱵᱷᱟᱹᱭ ᱴᱨᱮᱱ ᱵᱷᱤᱛᱤᱨ ᱨᱮᱦᱚᱸ ᱞᱟᱴᱨᱤᱱ ᱵᱟᱛᱷᱨᱩᱢ ᱨᱮᱦᱚᱸ ᱪᱮᱱᱱᱟᱭ ᱥᱮᱱᱚᱜ ᱡᱚᱠᱷᱚᱱ ᱦᱤᱡᱩᱜ ᱡᱚᱠᱷᱚᱱ ᱩᱱᱟᱹᱜ ᱵᱷᱤᱲ ᱛᱟᱦᱮᱱᱟ, ᱱᱚᱰᱮ ᱦᱚᱲ ᱠᱚ ᱫᱩᱲᱩᱵ ᱠᱚᱜᱼᱟ᱾ ᱟᱨ ᱟᱹᱰᱤ ᱜᱟᱱ ᱜᱟᱱᱫᱟᱹᱜᱤ ᱛᱟᱦᱮᱸ ᱠᱚᱜᱼᱟ, ᱵᱟᱴ ᱱᱚᱰᱮ ᱫᱚ ᱜᱟᱱᱫᱟᱹᱜᱤ ᱵᱟᱹᱱᱩᱜ ᱟᱹᱱᱤᱡ, ᱱᱚᱝᱠᱟ ᱧᱮᱞ᱾ ᱴᱨᱮᱱ ᱞᱟᱲᱟᱣ ᱮᱱᱟ, ᱟᱸᱡᱚᱢ ᱫᱟᱲᱮᱭᱟᱜ ᱠᱟᱱᱟ ᱯᱮ ᱪᱮ ᱵᱟᱝᱟ? ᱟᱨ ᱱᱚᱛᱮ ᱨᱮ ᱧᱮᱞ ᱯᱮ, ᱱᱚᱛᱮ ᱥᱤᱴᱤ ᱢᱮᱱᱟᱜᱼᱟ᱾ ᱟᱨ ᱤᱧ ᱤᱧᱟᱹᱜ ᱥᱤᱴ ᱨᱮ ᱫᱩᱲᱩᱵ ᱮᱱᱟᱹᱧ᱾ ᱛᱚ ᱪᱚᱞᱚ, ᱥᱮᱱ ᱞᱮᱱ ᱜᱮᱵᱚᱱ, ᱦᱟᱯᱤ ᱡᱟᱨᱱᱤ᱾ ᱡᱟᱦᱟᱸ ᱞᱮᱠᱟ ᱡᱚᱢᱟᱜ ᱤᱧ ᱦᱟᱛᱟᱣ ᱟᱠᱟᱫᱼᱟ, ᱟᱨ ᱱᱚᱰᱮ ᱴᱨᱮᱱ ᱮ ᱛᱤᱸᱜᱩ ᱞᱮᱜᱼᱟ ᱟᱨ ᱞᱟᱲᱟᱣ ᱠᱮᱜᱼᱟᱭ᱾ ᱟᱨ ᱱᱚᱰᱮ ᱢᱟᱨᱮ ᱴᱨᱮᱱ ᱢᱮᱱᱟᱜᱼᱟ, ᱧᱮᱞ ᱯᱮ ᱚᱱᱮ ᱛᱟᱨᱟ, ᱛᱷᱟᱭᱞᱮᱱᱰ ᱨᱮᱭᱟᱜ ᱢᱟᱨᱮ ᱴᱨᱮᱱ ᱱᱚᱣᱟ ᱠᱟᱱᱟ᱾ ᱟᱨ ᱱᱚᱝᱠᱟ ᱜᱮ ᱥᱴᱮᱥᱚᱱ ᱛᱟᱦᱮᱸ ᱞᱮᱱᱟ, ᱛᱚ ᱥᱮᱱᱚᱜ ᱠᱟᱹᱱᱟᱹᱧ, ᱡᱚᱢᱟᱜ ᱠᱚᱢᱟᱧ ᱦᱟᱛᱟᱣ ᱟᱠᱟᱫ, ᱡᱚᱢᱟᱹᱧ ᱟᱨᱤᱧ ᱡᱟᱹᱯᱤᱫᱟ ᱱᱟᱦᱟᱜ, ᱚᱱᱠᱟ ᱢᱮᱱᱟᱜᱼᱟ ᱱᱟᱦᱟᱜ᱾ ᱪᱚᱞᱚ᱾ ᱳᱦᱳ, ᱪᱮᱫ ᱞᱮᱠᱟ ᱵᱷᱤᱭᱩ ᱛᱟᱦᱮᱸ ᱞᱮᱱᱟ᱾ ᱥᱟᱹᱜᱩᱱ ᱥᱮᱛᱟᱜ ᱥᱟᱱᱟᱢ ᱠᱚ᱾ ᱟᱨ ᱪᱟᱸᱫᱚ ᱨᱟᱠᱟᱵ ᱧᱮᱞ ᱠᱟᱛᱮ ᱤᱧᱟᱹᱜ ᱢᱟ ᱢᱚᱱᱮ ᱠᱩᱥᱤᱭᱮᱱᱟ, ᱩᱱᱟᱹᱜ ᱱᱟᱯᱟᱭ ᱵᱷᱤᱭᱩ ᱱᱚᱰᱮ ᱢᱮᱱᱟᱜᱼᱟ᱾ ᱢᱚᱥᱛ ᱯᱩᱨᱟᱹ᱾ ᱟᱨ ᱵᱷᱤᱛᱨᱤ ᱨᱮ ᱴᱨᱮᱱ ᱞᱟᱲᱟᱣ ᱮᱱᱟ ᱛᱟᱞᱮ᱾ ᱛᱚ ᱫᱮᱞᱟᱝ ᱵᱚᱱ ᱥᱮᱴᱮᱨ ᱞᱮᱱ ᱜᱮᱭᱟᱵᱚᱱ᱾ ᱵᱟᱴ ᱵᱷᱤᱭᱩ ᱟᱹᱰᱤ ᱤᱱᱴᱟᱨᱮᱥᱴᱤᱝ ᱛᱟᱦᱮᱸ ᱞᱮᱱᱟ ᱥᱮ ᱵᱟᱝ, ᱚᱱᱟ ᱵᱷᱤᱭᱩ ᱵᱟᱠᱷᱨᱟ ᱢᱤᱫᱴᱟᱝ ᱠᱚᱢᱮᱱᱴ ᱠᱟᱜ ᱯᱮ ᱯᱞᱤᱡ᱾ ᱥᱳ ᱯᱷᱟᱭᱱᱟᱞᱤ ᱤᱧ ᱦᱮᱡ ᱠᱟᱛᱮ ᱪᱟᱝᱢᱟᱭ ᱨᱤᱧ ᱥᱮᱴᱮᱨ ᱟᱠᱟᱱᱟ᱾ ᱱᱚᱣᱟ ᱴᱨᱮᱱ ᱛᱤᱧ ᱦᱮᱡ ᱞᱮᱱᱟ, ᱤᱧᱡᱤᱱ ᱛᱟᱭ ᱫᱚ ᱠᱷᱩᱞᱟᱹ ᱠᱟᱛᱮ ᱦᱟᱱᱛᱮ ᱠᱚ ᱤᱫᱤ ᱠᱮᱜᱼᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱢᱤᱫᱴᱟᱝ ᱤᱧᱡᱤᱱ ᱛᱤᱸᱜᱩ ᱟᱠᱟᱱᱟ, ᱦᱟᱱᱟ ᱯᱟᱥᱴᱟ ᱨᱮ ᱢᱤᱫᱴᱟᱝ ᱴᱨᱮᱱ ᱥᱮᱱᱚᱜ ᱠᱟᱱᱟ᱾ ᱱᱚᱣᱟ ᱴᱨᱮᱱ ᱫᱚ ᱱᱚᱝᱠᱟᱱ ᱜᱮᱭᱟ, ᱱᱚᱜᱼᱚᱭ ᱧᱮᱞᱮᱫᱼᱟ ᱯᱮ, ᱥᱴᱮᱥᱚᱱ ᱦᱚᱸ ᱟᱹᱰᱤ ᱪᱚᱨᱚᱠ ᱜᱮᱭᱟ, ᱧᱮᱞᱮᱫᱼᱟ ᱯᱮ ᱥᱴᱮᱥᱚᱱ ᱛᱤᱱᱟᱹᱜ ᱱᱟᱯᱟᱭ ᱜᱮᱭᱟ, ᱥᱟᱯᱷᱟ ᱜᱮᱭᱟ ᱯᱩᱨᱟᱹ᱾ ᱛᱚ ᱚᱱᱠᱟ ᱜᱮ ᱟᱵᱚ ᱱᱤᱛᱚᱝ ᱱᱟᱦᱟᱜ ᱱᱚᱛᱮ ᱱᱟᱦᱟᱜ ᱵᱚᱱ ᱥᱮᱱᱚᱜᱼᱟ, ᱵᱟᱴ ᱴᱨᱮᱱ ᱞᱟᱭᱤᱱ ᱛᱮᱫᱚ ᱵᱟᱝᱟ, ᱱᱚᱝᱠᱟ ᱛᱮ ᱚᱰᱚᱠ ᱠᱟᱛᱮ ᱱᱟᱦᱟᱜ ᱥᱮᱱ ᱦᱩᱭᱩᱜᱼᱟ᱾ ᱱᱚᱣᱟ ᱫᱚ ᱧᱮᱞ ᱯᱮ ᱱᱚᱝᱠᱟ ᱱᱚᱝᱠᱟ ᱢᱮᱱᱟᱜᱼᱟ᱾ ᱛᱚ ᱪᱚᱞᱚ ᱫᱮᱞᱟᱝ ᱵᱚᱱ ᱨᱩᱢ ᱵᱚᱱ ᱥᱮᱱᱚᱜᱼᱟ, ᱛᱟᱨᱯᱚᱨᱮ ᱱᱟᱦᱟᱜ ᱟᱨᱦᱚᱸ ᱟᱹᱰᱤ ᱜᱟᱱ ᱠᱟᱹᱢᱤ ᱢᱮᱱᱟᱜᱼᱟ ᱱᱟᱦᱟᱜ᱾ ᱱᱤᱛᱚᱝ ᱦᱟᱯᱮ ᱥᱠᱩᱴᱤ ᱠᱚ ᱨᱮᱱᱴ ᱦᱟᱛᱟᱣ ᱨᱮᱭᱟᱜ ᱢᱮᱱᱟᱜᱼᱟ, ᱨᱩᱢ ᱚᱠᱟᱨᱮᱧ ᱦᱟᱛᱟᱣᱟ ᱧᱮᱞ ᱦᱩᱭᱩᱜᱼᱟ ᱱᱟᱦᱟᱜ᱾ ᱫᱮᱞᱟᱝ ᱵᱚᱱ ᱨᱩᱢ ᱛᱮ᱾ ᱫᱚ ᱵᱟᱲᱟᱭ ᱜᱮᱭᱟ ᱯᱮ, ᱱᱚᱜᱼᱚ ᱱᱚᱣᱟ ᱪᱮ ᱚᱱᱟ ᱜᱟᱹᱰᱤᱧ ᱦᱟᱛᱟᱣ ᱞᱮᱜᱼᱟ ᱱᱚᱰᱮ ᱥᱴᱮᱥᱚᱱ ᱥᱩᱨ ᱠᱷᱚᱱ ᱜᱮ᱾ ᱛᱮᱦᱮᱧ ᱫᱚ ᱱᱚᱣᱟ ᱜᱟᱹᱰᱤᱧ ᱦᱟᱛᱟᱣ ᱮᱫ ᱟᱹᱧ ᱱᱟᱦᱟᱜ, ᱱᱚᱣᱟ ᱫᱚ 250 ᱢᱮᱱᱟᱜᱼᱟ᱾ ᱛᱚ ᱱᱚᱣᱟ ᱠᱚᱫᱚ ᱡᱚᱛᱚ 250 250 ᱢᱮᱱᱟᱜᱼᱟ᱾ ᱛᱚ ᱱᱚᱣᱟ ᱜᱟᱹᱰᱤ ᱜᱮ ᱱᱟᱦᱟᱜ ᱤᱧ ᱦᱟᱛᱟᱣ ᱞᱟᱹᱜᱤᱫ ᱟᱨ ᱤᱫᱤᱭᱟ ᱱᱟᱦᱟᱜ ᱤᱧ᱾ ᱛᱚ ᱧᱮᱞᱮᱫ ᱟᱹᱧ ᱚᱠᱟ ᱜᱟᱹᱰᱤᱧ ᱦᱟᱛᱟᱣᱮᱫᱼᱟ, ᱪᱮᱫᱟᱜ ᱥᱮ ᱱᱚᱰᱮ ᱴᱩᱠ ᱴᱩᱠ ᱚᱱᱟ ᱫᱚᱢᱠᱚᱞ ᱜᱟᱹᱰᱤ ᱛᱮᱫᱚ ᱵᱟᱹᱧ ᱫᱟᱬᱟ ᱵᱟᱲᱟᱭᱟ ᱱᱤᱭᱟᱹ ᱫᱷᱟᱣ ᱫᱚ, ᱟᱹᱰᱤ ᱜᱟᱱ ᱯᱩᱭᱥᱟᱹ ᱠᱚ ᱦᱟᱛᱟᱣᱟ ᱱᱩᱠᱩ᱾ ᱯᱷᱟᱭᱱᱟᱞᱤ ᱤᱧᱟᱹᱜ ᱜᱟᱹᱰᱤᱧ ᱦᱟᱛᱟᱣ ᱠᱮᱜᱼᱟ, ᱡᱟᱦᱟᱸ ᱫᱚ ᱯᱟᱠᱷᱟ ᱯᱟᱠᱷᱤ ᱤᱱᱰᱤᱭᱟᱱ ᱨᱩᱯᱤᱥ ᱫᱚ 600 ᱴᱟᱠᱟ ᱜᱟᱱ ᱯᱟᱲᱟᱜ ᱠᱟᱱᱟ, ᱯᱷᱤᱭᱩᱞ ᱢᱮᱥᱟ ᱠᱟᱛᱮ᱾ ᱯᱷᱤᱭᱩᱞ ᱠᱚ ᱫᱷᱚᱨᱚᱧ ᱫᱩᱞᱟ, ᱵᱟᱴ 550 600 ᱴᱟᱠᱟ ᱚᱱᱠᱟ ᱜᱮ ᱢᱮᱱᱟᱜᱼᱟ᱾ ᱟᱨ ᱱᱚᱛᱮ ᱨᱮᱞᱣᱮ ᱥᱴᱮᱥᱚᱱ ᱢᱮᱱᱟᱜᱼᱟ, ᱚᱱᱟ ᱫᱚᱢᱠᱚᱞ ᱜᱟᱹᱰᱤ ᱛᱤᱧ ᱥᱮᱱᱚᱜᱼᱟ ᱢᱮᱱᱛᱮ, ᱚᱱᱟ ᱢᱟ ᱟᱹᱰᱤ ᱜᱟᱱ ᱯᱩᱭᱥᱟᱹ ᱠᱚ ᱞᱟᱹᱭᱟ ᱱᱚᱰᱮ, ᱟᱹᱰᱤ ᱜᱟᱱ ᱠᱚ ᱦᱚᱭᱨᱟᱱᱟ᱾ ᱛᱚ ᱚᱱᱟ ᱠᱷᱚᱱ ᱵᱮᱴᱟᱨ ᱠᱤ ᱚᱱᱟ ᱥᱩᱵᱤᱫᱷᱟ ᱜᱮᱭᱟ, ᱠᱤᱱᱛᱩ ᱚᱱᱟ ᱫᱚ ᱞᱳ ᱯᱨᱟᱭᱤᱥ ᱜᱮᱭᱟ, 10 20 ᱤᱭᱟᱹ ᱠᱚ ᱦᱟᱛᱟᱣᱟ᱾ ᱠᱤᱱᱛᱩ ᱫᱷᱚᱨᱚ ᱟᱢ, ᱟᱯᱮ ᱚᱠᱟ ᱮᱨᱤᱭᱟ ᱯᱟᱨᱥᱚᱱᱟᱞ ᱯᱮ ᱥᱮᱱᱚᱜᱼᱟ, ᱮᱱᱠᱷᱟᱱ ᱫᱚ ᱟᱹᱰᱤ ᱜᱟᱱ ᱠᱷᱚᱨᱪᱟ ᱠᱚ ᱦᱟᱛᱟᱣᱟ᱾ ᱛᱚ ᱚᱱᱟ ᱠᱷᱟᱹᱛᱤᱨ ᱤᱧ ᱴᱷᱮᱱ ᱵᱟᱭᱤᱠ ᱛᱟᱦᱮᱸ ᱠᱚᱜ ᱠᱷᱟᱱ ᱤᱧ ᱯᱷᱨᱤᱞᱤ ᱡᱟᱦᱟᱸ ᱥᱮᱫ ᱜᱤᱧ ᱫᱟᱬᱟ ᱫᱟᱲᱮᱭᱟᱜᱼᱟ ᱱᱟᱜ᱾ ᱛᱚ ᱚᱱᱟ ᱠᱷᱟᱹᱛᱤᱨ ᱤᱧ ᱦᱟᱛᱟᱣ ᱠᱮᱜᱼᱟ ᱱᱚᱣᱟ ᱜᱟᱹᱰᱤ᱾ ᱛᱚ ᱱᱚᱣᱟ ᱢᱟ ᱚᱱᱠᱟ ᱦᱟᱛᱟᱣ ᱮᱱᱟ, ᱱᱤᱛᱚᱜ ᱱᱟᱦᱟᱜ ᱦᱳᱴᱮᱞ ᱤᱧ ᱥᱮᱱᱚᱜᱼᱟ, ᱱᱮᱠᱥᱴ ᱵᱷᱤᱰᱤᱭᱳ ᱱᱟᱦᱟᱜ ᱦᱳᱴᱮᱞ ᱱᱟᱦᱟᱜ ᱤᱧ ᱫᱮᱠᱷᱟᱣ ᱟᱯᱮᱭᱟ᱾ ᱟᱨ ᱧᱮᱞᱮᱫ ᱟᱹᱧ ᱪᱚᱸᱫᱟ ᱠᱟᱛᱮ ᱛᱮᱦᱮᱧ ᱡᱚᱢ ᱨᱮᱭᱟᱜ ᱯᱞᱟᱱ ᱛᱤᱧ ᱢᱮᱱᱟᱜᱼᱟ ᱱᱟᱦᱟᱜ᱾ ᱚᱱᱟᱛᱮ ᱱᱮᱠᱥᱴ ᱵᱷᱤᱰᱤᱭᱳ ᱨᱮ ᱱᱤᱛᱚᱝ ᱥᱮᱱ ᱠᱟᱛᱮ ᱫᱚ ᱢᱟᱲᱟᱝ ᱦᱳᱴᱮᱞ ᱨᱮ ᱱᱟᱦᱟᱜ ᱤᱧ ᱦᱟᱛᱟᱣᱟ᱾ ᱦᱳᱴᱮᱞ ᱦᱟᱛᱟᱣ ᱵᱟᱠᱷᱨᱟ ᱱᱤᱛᱚᱜ 9 ᱵᱟᱡᱟᱜ ᱠᱟᱱᱟ, 12 ᱵᱟᱡᱮ ᱫᱷᱟᱹᱵᱤᱡ ᱛᱟᱺᱜᱤ ᱦᱩᱭᱟᱹᱧᱟ᱾ ᱪᱮᱫᱟᱜ ᱥᱮ ᱱᱚᱰᱮ 12 ᱵᱟᱡᱮ ᱵᱟᱝᱠᱷᱟᱱ ᱦᱳᱴᱮᱞ ᱵᱟᱠᱚ ᱵᱚᱞᱚ ᱦᱚᱪᱚᱣᱟᱜᱼᱟ, ᱪᱮᱠᱤᱝ ᱵᱟᱠᱚ ᱪᱮᱠᱤᱝ ᱦᱚᱪᱚᱣᱟᱜᱼᱟ᱾ ᱛᱚ 3 ᱜᱷᱚᱱᱴᱟ ᱱᱟᱦᱟᱜ ᱮᱠ ᱧᱤᱫᱟᱹ ᱜᱚᱴᱟ ᱵᱟᱹᱧ ᱡᱟᱹᱯᱤᱫ ᱟᱠᱟᱫᱼᱟ, ᱟᱨ ᱱᱤᱛᱚᱝ ᱱᱟᱦᱟᱜ ᱥᱮᱱ ᱠᱟᱛᱮ ᱦᱚᱭᱨᱟᱱᱚᱜ ᱟᱹᱧ ᱱᱟᱦᱟᱜ᱾ ᱛᱚ ᱚᱱᱟᱜᱮ ᱱᱟᱦᱟᱜ ᱧᱟᱯᱟᱢ ᱟᱵᱚᱱ ᱱᱮᱠᱥᱴ ᱵᱷᱤᱰᱤᱭᱳ᱾ ᱱᱚᱣᱟ ᱵᱷᱤᱰᱤᱭᱳ ᱱᱚᱰᱮ ᱜᱤᱧ ᱮᱱᱰ ᱮᱜᱼᱟ᱾ ᱵᱷᱤᱰᱤᱭᱳ ᱡᱩᱫᱤ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ ᱟᱹᱰᱤ ᱞᱚᱜᱚᱱ᱾ ᱛᱚᱵᱮ ᱠᱷᱟᱱ ᱡᱚᱦᱟᱨ ᱜᱮ, ᱵᱟᱭ ᱵᱟᱭ᱾